ᱟᱨ ᱧᱮᱞ ᱫᱟᱲᱮᱭᱟᱜ ᱠᱟᱱᱟ ᱯᱮ ᱛᱟᱵᱚᱱ ᱦᱟᱸᱜ, ᱟᱨ ᱱᱚᱣᱟ ᱫᱚ ᱱᱟᱦᱟᱜ ᱱᱟᱥᱮᱱᱟᱜ ᱵᱚᱱ ᱠᱩᱞᱤ ᱧᱚᱜ ᱞᱮᱠᱷᱟᱱ ᱟᱵᱚ ᱞᱟᱡ ᱠᱟᱱᱟ ᱦᱟᱸᱜ, ᱟᱨ ᱱᱚᱣᱟ ᱞᱟᱡ ᱫᱚ ᱱᱟᱦᱟᱜ ᱛᱟᱵᱚᱱ ᱞᱮᱴᱚ ᱵᱮᱱᱟᱜᱼᱟ ᱱᱟᱦᱟᱜ᱾ ᱱᱚᱣᱟ ᱞᱮᱴᱚ ᱫᱚ ᱱᱟᱦᱟᱜ ᱟᱵᱚᱨᱮᱱ ᱫᱟᱫᱟ ᱠᱚᱲᱟ ᱡᱟᱦᱟᱸ ᱛᱤᱱᱟᱹᱜ ᱦᱮᱱᱟᱜ ᱠᱚᱣᱟ ᱱᱟᱦᱟᱜ, ᱴᱟᱝ ᱦᱟᱺᱰᱤ ᱥᱟᱞᱟᱜ ᱱᱟᱦᱟᱜ ᱱᱚᱣᱟ ᱞᱮᱴᱚ ᱪᱟᱠᱷᱱᱟ ᱮᱢᱚᱜ ᱦᱩᱭᱩᱜᱼᱟ ᱱᱟᱦᱟᱜ᱾ ᱦᱟᱭ ᱦᱮᱞᱳ ᱥᱟᱱᱟᱢ ᱜᱟᱛᱮ ᱠᱚ ᱡᱚᱦᱟᱨ, ᱤᱧ ᱜᱮ ᱮᱢ ᱮ ᱦᱟᱸᱥᱫᱟ ᱟᱨ ᱟᱯᱮ ᱯᱮ ᱧᱮᱞ ᱛᱟᱵᱚᱱ ᱮᱢ ᱮ ᱦᱟᱸᱥᱫᱟ ᱥᱟᱱᱛᱟᱲ ᱵᱞᱚᱜ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱱᱟᱯᱟᱭ ᱨᱮᱯᱮ ᱛᱟᱦᱮᱱᱟ ᱟᱨ ᱤᱧ ᱢᱟ ᱯᱩᱨᱟᱹᱯᱩᱨᱤ ᱱᱟᱯᱟᱭ ᱨᱮ ᱢᱤᱱᱟᱹᱧᱟ᱾ ᱟᱨ ᱱᱚᱜᱼᱚᱭ ᱱᱟᱦᱟᱜ ᱛᱟᱵᱚᱱ ᱱᱤᱛᱚᱜ ᱫᱚ ᱱᱚᱜᱼᱚᱭ ᱵᱟᱦᱨᱮ ᱥᱮᱫ ᱨᱮ ᱢᱤᱱᱟᱹᱧᱟ᱾ ᱟᱨ ᱱᱤᱛᱚᱜ ᱱᱟᱦᱟᱜ ᱢᱤᱫᱴᱟᱝ ᱠᱟᱹᱢᱤ ᱞᱟᱹᱜᱤᱫ ᱤᱧ ᱚᱰᱚᱠ ᱟᱠᱟᱱᱟ, ᱱᱤᱦᱟᱹᱛᱤ ᱱᱚᱣᱟ ᱵᱷᱤᱰᱤᱭᱳ ᱢᱟᱫᱽᱫᱷᱚᱢ ᱛᱮᱜᱮᱧ ᱵᱟᱲᱟᱭ ᱦᱚᱪᱚ ᱯᱮᱭᱟ ᱱᱟᱦᱟᱜ ᱛᱟᱵᱚᱱ᱾ ᱟᱨ ᱢᱟᱲᱟᱝ ᱨᱮ ᱵᱟᱹᱧ ᱞᱟᱹᱭ ᱟᱯᱮ ᱠᱟᱱᱟ, ᱟᱨ ᱛᱮᱦᱮᱧᱟᱜ ᱵᱷᱤᱰᱤᱭᱳ ᱵᱚᱦᱩᱛ ᱤᱱᱴᱟᱨᱮᱥᱴᱤᱝ ᱦᱩᱭᱩᱜᱼᱟ, ᱟᱨ ᱠᱚᱱᱴᱤᱱᱤᱭᱩ ᱛᱟᱦᱮᱱ ᱯᱮ ᱛᱟᱵᱚᱱ᱾ ᱟᱨ ᱡᱟᱦᱟᱸᱭ ᱜᱮ ᱱᱚᱣᱟ ᱪᱮᱱᱮᱞ ᱛᱮ ᱱᱟᱣᱟ ᱜᱮᱵᱚᱱ ᱡᱚᱲᱟᱣ ᱟᱠᱟᱱᱟ, ᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱢᱟ ᱛᱟᱵᱚᱱ, ᱟᱨ ᱠᱩᱥᱤᱭᱟᱜ ᱠᱷᱟᱱ ᱵᱷᱤᱰᱤᱭᱳ ᱢᱤᱢᱤᱫᱴᱮᱡ ᱞᱟᱭᱤᱠ ᱢᱟ᱾ ᱫᱮᱞᱟ ᱵᱚᱱ ᱛᱚᱵᱮ ᱜᱟᱛᱮ ᱠᱚ, ᱟᱹᱰᱤᱜᱟᱱ ᱵᱟᱵᱚᱱ ᱵᱚᱠᱚᱨ ᱵᱚᱠᱚᱨᱚᱜᱼᱟ᱾ ᱡᱟᱦᱟᱸ ᱠᱟᱹᱢᱤ ᱠᱚ ᱞᱟᱹᱜᱤᱫ ᱱᱟᱦᱟᱜ ᱟᱯᱮ ᱠᱚ ᱥᱟᱢᱟᱝ ᱛᱤᱧ ᱦᱮᱡ ᱟᱠᱟᱱᱟ, ᱚᱱᱟ ᱠᱟᱹᱢᱤ ᱠᱚ ᱟᱹᱰᱤ ᱩᱥᱟᱹᱨᱟ ᱜᱮ ᱟᱯᱮ ᱠᱚ ᱥᱟᱢᱟᱝ ᱛᱤᱧ ᱩᱫᱩᱜ ᱥᱚᱫᱚᱨᱮᱜᱼᱟ ᱛᱟᱵᱚᱱ᱾ ᱫᱮᱞᱟ ᱵᱚᱱ ᱛᱚᱵᱮ ᱠᱚᱱᱴᱤᱱᱤᱭᱩ ᱞᱮᱜᱮ ᱵᱚᱱ᱾ ᱟᱨ ᱱᱤᱛᱚᱜ ᱱᱟᱦᱟᱜ ᱡᱟᱦᱟᱸ ᱯᱮ ᱧᱮᱞᱮᱫᱼᱟ ᱛᱟᱵᱚᱱ, ᱱᱚᱣᱟ ᱫᱚ ᱱᱟᱦᱟᱜ ᱟᱞᱮ ᱢᱟᱨᱟᱝ ᱴᱚᱞᱟ᱾ ᱟᱨ ᱱᱚᱣᱟ ᱴᱚᱞᱟ ᱜᱮ ᱱᱟᱦᱟᱜ ᱤᱧ ᱥᱮᱱᱚᱜ ᱠᱟᱱᱟ᱾ ᱟᱨ ᱪᱮᱫ ᱞᱟᱹᱜᱤᱫ ᱤᱧ ᱥᱮᱱᱚᱜ ᱠᱟᱱᱟ, ᱱᱤᱦᱟᱹᱛ ᱟᱯᱮ ᱠᱚᱧ ᱵᱟᱲᱟᱭ ᱦᱚᱪᱚ ᱯᱮᱭᱟ ᱛᱟᱵᱚᱱ᱾ ᱱᱤᱛᱚᱜ ᱫᱚ ᱱᱟᱦᱟᱜ ᱱᱚᱜᱼᱚᱭ ᱟᱞᱮ ᱢᱟᱨᱟᱝ ᱴᱚᱞᱟ ᱨᱮᱱᱟᱝ ᱪᱷᱚᱠᱚ ᱟᱹᱛᱩ ᱵᱟᱦᱮᱨ ᱨᱮᱱᱟᱜ ᱤᱧ ᱥᱮᱴᱮᱨ ᱦᱩᱭᱱᱟ᱾ ᱟᱨ ᱱᱚᱣᱟ ᱫᱚ ᱟᱞᱮ ᱟᱹᱛᱩ ᱵᱟᱦᱮᱨ ᱨᱮᱜᱮ ᱱᱟᱦᱟᱜ ᱥᱠᱩᱞ ᱢᱮᱱᱟᱜᱼᱟ, ᱯᱨᱟᱭᱢᱟᱨᱤ ᱥᱠᱩᱞ ᱱᱟᱦᱟᱜ᱾ ᱟᱨ ᱱᱚᱣᱟ ᱫᱚ ᱱᱟᱦᱟᱜ ᱟᱞᱮ ᱢᱟᱨᱟᱝ ᱴᱚᱞᱟ ᱨᱮᱱᱟᱝ ᱟᱹᱛᱩ ᱠᱟᱱᱟ, ᱡᱟᱦᱟᱸ ᱨᱤᱧ ᱛᱤᱸᱜᱩ ᱟᱠᱟᱱᱟ ᱱᱚᱣᱟ ᱫᱚ ᱟᱹᱛᱩ ᱵᱟᱦᱮᱨ ᱠᱟᱱᱟ᱾ ᱟᱨ ᱱᱚᱰᱮ ᱠᱷᱚᱱ ᱤᱧ ᱱᱟᱦᱟᱜ ᱵᱷᱤᱛᱟᱹᱨ ᱥᱮᱫ ᱤᱧ ᱵᱚᱞᱚᱱ ᱠᱟᱱᱟ᱾ ᱟᱨ ᱪᱮᱫ ᱠᱷᱟᱹᱛᱤᱨ ᱤᱧ ᱥᱮᱱᱚᱜ ᱠᱟᱱᱟ, ᱱᱤᱦᱟᱹᱛ ᱟᱯᱮ ᱠᱚᱧ ᱵᱟᱲᱟᱭ ᱦᱚᱪᱚ ᱯᱮᱭᱟ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮ᱾ ᱟᱨ ᱱᱤᱛᱚᱜ ᱫᱚ ᱤᱧ ᱱᱟᱦᱟᱜ ᱛᱟᱞᱟ ᱠᱩᱞᱦᱤᱧ ᱥᱮᱴᱮᱨ ᱟᱠᱟᱱᱟ᱾ ᱟᱨ ᱛᱟᱞᱟ ᱠᱩᱞᱦᱤ ᱨᱮᱭᱟᱜ ᱪᱤᱛᱨᱚᱧ ᱧᱮᱞ ᱦᱚᱪᱚᱭᱮᱫ ᱯᱮᱭᱟ᱾ ᱛᱚ ᱱᱚᱜᱼᱚᱭ ᱱᱟᱦᱟᱜ ᱛᱟᱵᱚᱱ ᱡᱟᱦᱟᱸ ᱡᱟᱭᱜᱟ ᱨᱤᱧ ᱥᱮᱱᱚᱜ ᱠᱟᱱᱟ ᱚᱸᱰᱮᱧ ᱥᱮᱴᱮᱨ ᱦᱩᱭᱮᱱᱟ᱾ ᱟᱨ ᱯᱟᱞᱮ ᱯᱮ ᱟᱸᱡᱚᱢᱮᱫᱼᱟ ᱱᱟᱦᱟᱜ ᱱᱚᱣᱟ ᱨᱮᱭᱟᱜ ᱡᱷᱚᱞᱚᱠ ᱛᱮᱫ ᱱᱟᱦᱟᱜ᱾ ᱛᱚ ᱫᱮᱞᱟ ᱵᱚᱱ ᱚᱸᱰᱮ ᱵᱚᱱ ᱥᱮᱴᱮᱨ ᱞᱮᱱ ᱜᱮ᱾ ᱱᱚᱣᱟ ᱫᱚ ᱱᱟᱦᱟᱜ ᱵᱷᱳᱡᱤ ᱵᱷᱟᱛ ᱞᱟᱹᱜᱤᱫ ᱱᱟᱦᱟᱜ ᱥᱟᱯᱲᱟᱣ ᱦᱩᱭᱩᱜ ᱠᱟᱱᱟ᱾ ᱟᱨ ᱱᱚᱛᱮ ᱨᱮ ᱵᱚᱭᱞᱟᱨ ᱥᱤᱢ ᱠᱚ ᱯᱩᱴᱩᱨ ᱵᱟᱲᱟᱭᱮᱫ ᱠᱚᱣᱟ ᱠᱚ, ᱟᱨ ᱢᱮᱨᱚᱢ ᱠᱚ ᱠᱤᱪᱷᱩ ᱜᱮᱫ ᱵᱟᱲᱟ ᱠᱟᱛᱮᱫ ᱱᱚᱛᱮ ᱨᱮ ᱪᱩᱞᱦᱟᱹ ᱠᱚ ᱵᱮᱱᱟᱣ ᱵᱟᱲᱟ ᱠᱟᱛᱮᱫ ᱱᱟᱦᱟᱜ ᱫᱟᱠᱟ ᱩᱛᱩ ᱨᱮᱭᱟᱜ ᱵᱮᱵᱚᱥᱛᱷᱟᱭᱮᱫᱼᱟ ᱠᱚ᱾ ᱟᱨ ᱱᱚᱛᱮ ᱨᱮ ᱛᱟᱵᱚᱱ ᱱᱟᱦᱟᱜ ᱟᱵᱚᱨᱮᱱ ᱢᱟᱹᱭ ᱦᱚᱲ ᱛᱟᱠᱚ ᱠᱚ ᱱᱟᱦᱟᱜ ᱯᱮᱸᱭᱟᱡᱽ ᱠᱚ ᱨᱟᱹᱥᱩᱱ ᱠᱚᱠᱚ ᱪᱷᱟᱰᱟᱣᱮᱫᱼᱟ ᱠᱚ, ᱩᱨᱮᱫᱼᱟ ᱠᱚ᱾ ᱟᱨ ᱱᱚᱛᱮ ᱨᱮ ᱱᱟᱦᱟᱜ ᱟᱵᱚᱨᱮᱱ ᱫᱟᱫᱟ ᱠᱚᱲᱟ ᱛᱟᱠᱚ ᱜᱟᱹᱫᱷᱤ ᱠᱚ ᱦᱮᱡ ᱟᱠᱟᱱᱟ᱾ ᱱᱚᱰᱮ ᱱᱟᱦᱟᱜ ᱵᱟᱵᱟ ᱵᱟᱪᱷᱟ ᱧᱚᱜᱮᱫᱼᱟ ᱠᱚ ᱠᱟᱹᱴᱤᱡ, ᱟᱨ ᱵᱟᱵᱟ ᱵᱟᱪᱷᱟ ᱪᱟᱵᱟᱭᱮᱱ ᱛᱟᱭᱚᱢ ᱱᱟᱦᱟᱜ ᱟᱫᱚ ᱚᱲᱟᱜ ᱥᱮᱫ ᱜᱮ ᱱᱟᱦᱟᱜ ᱥᱮᱱᱚᱜ ᱦᱩᱭᱩᱜᱼᱟ᱾ ᱫᱮᱞᱟ ᱵᱚᱱ ᱧᱮᱞᱟᱵᱚᱱ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱠᱚᱱᱴᱤᱱᱤᱭᱩ ᱛᱟᱦᱮᱱ ᱢᱟ᱾ ᱱᱤᱛᱚᱜ ᱫᱚ ᱱᱟᱦᱟᱜ ᱜᱟᱹᱫᱤ ᱜᱷᱟᱴ ᱠᱷᱚᱱ ᱨᱟᱠᱟᱵ ᱠᱟᱛᱮᱫ ᱱᱚᱰᱮ ᱠᱤᱪᱷᱤ ᱟᱵᱚ ᱥᱟᱱᱛᱟᱲ ᱥᱚᱢᱟᱡᱽ ᱞᱮᱠᱟᱛᱮ ᱠᱤᱪᱷᱤ ᱵᱟᱵᱚ ᱵᱟᱪᱷᱟ ᱨᱚᱯᱚᱲ ᱦᱩᱭᱮᱱᱟ᱾ ᱟᱨ ᱚᱱᱟ ᱯᱚᱨᱮ ᱱᱟᱦᱟᱜ ᱟᱵᱚᱣᱟᱜ ᱱᱤᱛᱚᱜ ᱱᱟᱦᱟᱜ ᱡᱚᱦᱟᱨ ᱵᱮᱵᱚᱦᱟᱨ ᱠᱚ ᱪᱟᱹᱞᱩ ᱟᱠᱟᱱᱟ᱾ ᱟᱨ ᱱᱚᱣᱟ ᱵᱷᱤᱛᱟᱹᱨ ᱨᱮ ᱱᱟᱦᱟᱜ ᱟᱹᱰᱤᱜᱟᱱ ᱴᱷᱚᱴᱟ ᱢᱚᱡᱟ ᱢᱮᱱᱟᱜᱼᱟ᱾ ᱟᱨ ᱫᱮᱞᱟ ᱵᱚᱱ ᱱᱚᱝᱠᱟ ᱜᱮ ᱠᱚᱱᱴᱤᱱᱤᱭᱩ ᱟᱵᱚᱱ᱾ ᱟᱨ ᱦᱚᱞᱟ ᱢᱟ ᱤᱧ ᱵᱟᱹᱧ ᱛᱟᱦᱮᱸ ᱠᱟᱱᱟ, ᱟᱨ ᱦᱚᱞᱟᱱᱟᱜ ᱵᱷᱤᱰᱤᱭᱳ ᱵᱟᱹᱧ ᱟᱹᱜᱩ ᱫᱟᱲᱮ ᱟᱠᱟᱫᱟ᱾ ᱛᱚ ᱛᱮᱦᱮᱧ ᱡᱟᱦᱟᱸ ᱛᱤᱱᱟᱹᱜ ᱤᱧ ᱥᱚᱢᱵᱷᱚᱵᱚᱜ ᱠᱟᱱᱟ ᱤᱱᱟᱹᱜ ᱤᱧ ᱟᱹᱜᱩᱭᱮᱫᱼᱟ᱾ ᱠᱚᱱᱴᱤᱱᱤᱭᱩ ᱛᱟᱵᱚᱱ ᱛᱟᱦᱮᱱ ᱯᱮ, ᱧᱮᱞᱟᱵᱚᱱ ᱦᱟᱸᱜ᱾ ᱟᱨ ᱱᱩᱠᱤᱱ ᱫᱚ ᱦᱟᱸᱜ ᱯᱮ ᱧᱮᱞ ᱫᱟᱲᱮᱭᱟᱠᱤᱱ ᱠᱟᱱᱟ ᱛᱟᱵᱚᱱ ᱦᱟᱸᱜ, ᱦᱟᱱᱛᱮ ᱱᱤᱡ ᱫᱚ ᱦᱟᱸᱜ ᱢᱟᱨᱟᱝᱵᱟ ᱦᱚᱲ ᱠᱟᱱᱟ ᱱᱟᱦᱟᱜ ᱮ, ᱟᱨ ᱱᱚᱛᱮ ᱱᱤᱡ ᱫᱚ ᱦᱟᱸᱜ ᱢᱩᱲᱚ ᱵᱟᱞᱟ ᱠᱟᱱᱟ ᱱᱟᱦᱟᱜ ᱮ, ᱡᱟᱦᱟᱸ ᱠᱤ ᱟᱵᱚ ᱱᱟᱦᱟᱜ ᱠᱚᱲᱟ ᱟᱡ ᱵᱟᱵᱟ ᱠᱟᱱᱟᱭ᱾ ᱟᱨ ᱟᱹᱰᱤ ᱵᱷᱟᱹᱜᱤ ᱦᱟᱸᱜ ᱱᱚᱰᱮ ᱱᱤᱛᱚᱜ ᱜᱟᱹᱰᱭᱟᱹ ᱜᱷᱟᱴ ᱠᱷᱚᱱ ᱨᱟᱠᱟᱵ ᱠᱟᱛᱮ ᱦᱟᱸᱜ ᱵᱟᱞᱟ ᱡᱚᱦᱟᱨ ᱠᱤᱱ ᱮᱛᱚᱦᱚᱵ ᱟᱠᱟᱫᱼᱟ᱾ ᱟᱨ ᱟᱹᱰᱤ ᱱᱟᱯᱟᱭ ᱦᱩᱭᱮᱱᱟ ᱦᱟᱸᱜ᱾ ᱟᱨ ᱱᱩᱠᱩ ᱱᱟᱜ ᱛᱟᱵᱚᱱ ᱟᱵᱚᱨᱮᱱ ᱫᱟᱫᱟ ᱠᱚ, ᱟᱨ ᱧᱮᱞᱮᱫ ᱠᱚᱣᱟ ᱯᱮ ᱜᱟᱹᱫᱷᱤ ᱜᱷᱟᱴ ᱠᱷᱚᱱ ᱱᱤᱛᱚᱜ ᱫᱚ ᱦᱟᱸᱜ ᱞᱮ ᱤᱫᱤ ᱨᱩᱣᱟᱹᱲᱮᱫ ᱠᱚᱣᱟᱞᱮ᱾ ᱟᱨ ᱟᱹᱰᱤ ᱥᱟᱺᱜᱤᱧ, ᱟᱹᱰᱤ ᱰᱷᱮᱨ, ᱟᱹᱰᱤ ᱥᱟᱸᱜᱮ ᱟᱞᱮ ᱱᱟᱦᱟᱜ᱾ ᱟᱨ ᱫᱮᱞᱟ ᱵᱚᱱ ᱠᱚᱱᱴᱤᱱᱤᱭᱩᱭᱟᱵᱚᱱ ᱦᱟᱸᱜ᱾ ᱟᱨ ᱱᱤᱛᱚᱜ ᱫᱚ ᱚᱲᱟᱜ ᱥᱮᱫ ᱜᱮᱵᱚᱱ ᱥᱮᱱ ᱞᱮᱱ ᱜᱮ᱾ ᱚᱲᱟᱜ ᱥᱮᱫ ᱱᱟᱦᱟᱜ ᱵᱚᱱ ᱧᱮᱞᱟ ᱪᱮᱫ ᱠᱟᱹᱢᱤ ᱠᱚ ᱛᱤᱱᱟᱹᱜ ᱜᱟᱱ ᱵᱟᱹᱠᱤ ᱟᱠᱟᱱᱟ, ᱡᱚᱛᱚ ᱠᱟᱹᱢᱤ ᱜᱮ ᱱᱟᱦᱟᱜ ᱤᱧ ᱟᱹᱜᱩᱭᱮᱫᱼᱟ ᱛᱟᱵᱚᱱ᱾ ᱟᱨ ᱧᱮᱞ ᱫᱟᱲᱮᱭᱟᱜ ᱠᱟᱱᱟ ᱯᱮ ᱛᱟᱵᱚᱱ ᱦᱟᱸᱜ᱾ ᱟᱨ ᱱᱚᱣᱟ ᱫᱚ ᱱᱟᱦᱟᱜ ᱟᱵᱚ ᱞᱟᱡ ᱠᱟᱱᱟ ᱦᱟᱸᱜ᱾ ᱟᱨ ᱱᱚᱣᱟ ᱞᱟᱡ ᱫᱚ ᱱᱟᱦᱟᱜ ᱛᱟᱵᱚᱱ ᱞᱮᱴᱚ ᱵᱮᱱᱟᱜᱼᱟ ᱱᱟᱦᱟᱜ᱾ ᱱᱚᱣᱟ ᱞᱮᱴᱚ ᱫᱚ ᱱᱟᱦᱟᱜ ᱟᱵᱚᱨᱮᱱ ᱫᱟᱫᱟ ᱠᱚᱲᱟ ᱡᱟᱦᱟᱸ ᱛᱤᱱᱟᱹᱜ ᱦᱮᱱᱟᱜ ᱠᱚᱣᱟ ᱱᱟᱦᱟᱜ, ᱴᱟᱝ ᱦᱟᱺᱰᱤ ᱥᱟᱶ ᱱᱟᱦᱟᱜ ᱱᱚᱣᱟ ᱞᱮᱴᱚ ᱪᱟᱠᱷᱱᱟ ᱮᱢᱚᱜ ᱦᱩᱭᱩᱜᱼᱟ ᱱᱟᱦᱟᱜ᱾ ᱛᱚ ᱚᱱᱟᱛᱮ ᱱᱟᱦᱟᱜ ᱱᱤᱛᱚᱜ ᱠᱩᱨᱩᱢᱩᱴᱩ ᱠᱚ ᱪᱟᱹᱞᱩ ᱟᱠᱟᱫ ᱜᱮ ᱛᱟᱵᱚᱱ, ᱥᱟᱯᱷᱟ ᱵᱟᱲᱟᱭᱮᱫᱼᱟ ᱠᱚ ᱱᱟᱦᱟᱜ, ᱧᱮᱞᱮᱫᱼᱟ ᱯᱮ ᱱᱚᱝᱠᱟ᱾ ᱠᱩᱞᱤ ᱨᱮᱱᱟᱜ ᱪᱮᱫ ᱠᱚ ᱯᱟᱪᱷᱮ ᱢᱮᱱᱟᱜᱼᱟ? ᱟᱞᱮ ᱠᱚ ᱚᱱᱟ ᱨᱟᱥᱮ ᱠᱟᱹᱴᱤᱡ ᱦᱮᱱᱟᱜ ᱧᱚᱜᱼᱟ ᱪᱷᱟᱹᱲᱤ, ᱦᱟᱸᱰᱮ ᱦᱚᱸ ᱢᱮᱱᱟᱜ ᱧᱚᱜᱼᱟ᱾ ᱟᱨ ᱱᱩᱠᱩ ᱱᱟᱦᱟᱜ ᱯᱮ ᱦᱚᱲ ᱠᱚ ᱧᱮᱞ ᱫᱟᱲᱮᱭᱟᱠᱚ ᱠᱟᱱᱟ ᱯᱮ ᱱᱟᱦᱟᱜ ᱛᱟᱵᱚᱱ᱾ ᱧᱤᱫᱟᱹ 3ᱴᱟ ᱠᱷᱚᱱ ᱞᱮ ᱪᱷᱩᱴᱟᱹᱣ ᱠᱟᱱᱟ᱾ ᱟᱹᱰᱤ ᱱᱩᱠᱩ ᱱᱟᱦᱟᱜ ᱞᱟᱡ ᱥᱟᱯᱷᱟ ᱨᱮᱭᱟᱜ ᱠᱚ ᱵᱮᱵᱚᱥᱛᱷᱟᱭᱮᱫᱼᱟ ᱛᱟᱵᱚᱱ ᱦᱟᱸᱜ, ᱧᱮᱞ ᱫᱟᱲᱮᱭᱟᱠᱚ ᱠᱟᱱᱟ ᱯᱮ ᱛᱟᱵᱚᱱ ᱦᱟᱸᱜ ᱱᱩᱠᱩ ᱦᱟᱸᱜ᱾ ᱧᱮᱞ ᱫᱟᱲᱮᱭᱟᱜ ᱠᱟᱱ ᱜᱮᱭᱟ ᱵᱚ᱾ ᱟᱨ ᱱᱚᱣᱟ ᱱᱟᱦᱟᱜ ᱡᱟᱦᱟᱸ ᱱᱤᱛᱚᱜ ᱠᱚᱨᱟᱣ ᱠᱟᱱᱟ, ᱱᱚᱣᱟ ᱫᱚ ᱪᱤᱠᱮᱱ ᱠᱟᱱᱟ ᱱᱟᱦᱟᱜ, ᱟᱨ ᱪᱤᱠᱮᱱ ᱠᱚᱨᱟᱣ ᱠᱟᱱᱟ ᱱᱟᱦᱟᱜ᱾ ᱟᱨ ᱚᱱᱟ ᱱᱟᱦᱟᱜ ᱱᱤᱛᱚᱜ ᱰᱟᱹᱞᱤ ᱠᱚᱨᱟᱣ ᱟᱠᱟᱱᱟ, ᱦᱟᱸᱰᱮ ᱱᱟᱦᱟᱜ ᱟᱹᱞᱩ ᱪᱷᱟᱹᱲᱤᱜ ᱠᱟᱱᱟ ᱟᱨ ᱯᱚᱴᱚᱞ ᱱᱟᱦᱟᱜ ᱪᱷᱟᱹᱲᱤᱜ ᱠᱟᱱᱟ᱾ ᱟᱨ ᱧᱮᱞᱟᱵᱚᱱ ᱱᱟᱦᱟᱜ, ᱟᱨ ᱱᱚᱰᱮ ᱱᱟᱦᱟᱜ ᱟᱵᱚᱨᱮᱱ ᱢᱤᱥᱛᱨᱤ ᱛᱟᱠᱚ ᱱᱟᱦᱟᱜ ᱢᱮᱱᱟᱜ ᱠᱚᱣᱟ ᱱᱟᱦᱟᱜ, ᱟᱨ ᱱᱩᱠᱩ ᱱᱟᱦᱟᱜ ᱟᱵᱚ ᱵᱮᱱᱟᱣ ᱠᱟᱛᱮ ᱠᱚ ᱮᱢᱟ ᱵᱚᱱ ᱞᱟᱹᱜᱤᱫ ᱱᱟᱦᱟᱜ᱾ ᱱᱤᱛᱚᱜ ᱫᱚ ᱟᱫᱚ ᱰᱟᱹᱝᱨᱤ ᱠᱚ ᱧᱮᱞ ᱵᱟᱲᱟ ᱠᱟᱛᱮᱫ ᱟᱫᱚ ᱚᱲᱟᱜ ᱛᱮ ᱱᱟᱦᱟᱜ ᱞᱮ ᱠᱷᱟᱹᱲᱮᱫ ᱠᱚᱣᱟ᱾ ᱟᱫᱚ ᱚᱲᱟᱜ ᱛᱮ ᱠᱷᱟᱹᱲ ᱥᱚᱢᱚᱭ ᱨᱮ ᱫᱩᱣᱟᱹᱨ ᱨᱮᱫᱚ ᱱᱟᱦᱟᱜ ᱠᱟᱴᱟ ᱠᱚᱠᱚ ᱟᱹᱨᱩᱵ ᱫᱟᱨᱟᱢ ᱠᱮᱫ ᱠᱚᱣᱟ᱾ ᱟᱫᱚ ᱫᱩᱣᱟᱹᱨ ᱨᱮ ᱠᱟᱴᱟ ᱠᱚ ᱟᱹᱨᱩᱵ ᱫᱟᱨᱟᱢ ᱠᱟᱛᱮᱫ ᱱᱟᱦᱟᱜ ᱚᱲᱟᱜ ᱛᱮ ᱠᱷᱟᱹᱲ ᱠᱟᱛᱮᱫ ᱱᱤᱛᱚᱜ ᱫᱚ ᱱᱟᱦᱟᱜ ᱞᱮᱴᱚ ᱪᱟᱠᱷᱱᱟ ᱛᱟᱝ ᱦᱟᱺᱰᱤ ᱮᱢᱚᱜ ᱦᱩᱭᱩᱜᱼᱟ ᱱᱟᱦᱟᱜ᱾ ᱟᱨ ᱚᱱᱟ ᱛᱟᱭᱚᱢ ᱱᱟᱦᱟᱜ ᱫᱟᱠᱟ ᱡᱚᱢ ᱠᱟᱛᱮᱫ ᱵᱤᱫᱟᱹ ᱦᱩᱭᱩᱜᱼᱟ᱾ ᱟᱫᱚ ᱱᱚᱜᱼᱚᱭ ᱱᱟᱦᱟᱜ ᱱᱤᱛᱚᱜ ᱫᱚ ᱞᱮᱴᱚ ᱪᱟᱠᱷᱱᱟ ᱠᱚ ᱮᱢ ᱟᱠᱟᱫ ᱠᱚᱣᱟ ᱛᱟᱵᱚᱱ᱾ ᱟᱨ ᱱᱚᱣᱟ ᱵᱷᱤᱛᱟᱹᱨ ᱨᱮᱜᱮ ᱱᱟᱦᱟᱜ ᱡᱟᱦᱟᱸ ᱛᱤᱱᱟᱹᱜ ᱟᱠᱚᱨᱮᱱ ᱵᱟᱞᱟ ᱵᱚᱱᱫᱷᱩ ᱦᱚᱲ ᱦᱮᱱᱟᱜ ᱠᱚᱣᱟ, ᱩᱱᱠᱩ ᱫᱚ ᱱᱚᱰᱮ ᱜᱮ ᱱᱟᱦᱟᱜ ᱠᱚ ᱛᱟᱯᱟᱢ ᱦᱚᱪᱚᱭᱮᱫ ᱠᱚᱣᱟ᱾ ᱛᱚ ᱵᱷᱤᱰᱤᱭᱳ ᱛᱟᱵᱚᱱ ᱢᱩᱪᱟᱹᱫ ᱫᱷᱟᱹᱨᱤᱡ ᱧᱮᱞ ᱢᱟ, ᱵᱚᱦᱩᱛ ᱤᱱᱴᱟᱨᱮᱥᱴᱤᱝ ᱦᱩᱭᱩᱜᱼᱟ ᱱᱟᱦᱟᱜ᱾ ᱟᱨ ᱱᱚᱣᱟ ᱫᱚ ᱱᱟᱦᱟᱜ ᱟᱠᱚᱣᱟᱜ ᱵᱟᱞᱟ ᱡᱚᱦᱟᱨ ᱦᱩᱭᱮᱱᱟ᱾ ᱦᱚᱨ ᱮᱥᱮᱫ, ᱜᱟᱲᱮ ᱮᱥᱮᱫ ᱢᱮ᱾ ᱦᱮᱸ, ᱨᱟᱠᱟᱵ ᱜᱮᱭᱟ ᱵᱟᱯᱩ᱾ ᱟᱨ ᱱᱤᱛᱚᱜ ᱫᱚ ᱱᱟᱦᱟᱜ ᱯᱮ ᱧᱮᱞ ᱫᱟᱲᱮᱭᱟᱜ ᱠᱟᱱᱟ ᱛᱟᱵᱚᱱ ᱜᱟᱛᱮ ᱠᱚ, ᱟᱨ ᱢᱩᱪᱟᱹᱫ ᱥᱤᱱ ᱥᱮᱴᱮᱨ ᱪᱟᱵᱟ ᱟᱠᱟᱱᱟ᱾ ᱟᱨ ᱡᱚᱦᱟᱨ ᱵᱮᱣᱦᱟᱨ ᱠᱟᱹᱢᱤ ᱦᱚᱨᱟ ᱜᱮ ᱱᱟᱦᱟᱜ ᱪᱟᱹᱞᱩ ᱟᱠᱟᱱᱟ᱾ ᱟᱨ ᱱᱚᱣᱟ ᱡᱚᱦᱟᱨ ᱵᱮᱣᱦᱟᱨ ᱠᱟᱹᱢᱤ ᱦᱚᱨᱟ ᱪᱟᱵᱟᱭᱮᱱ ᱛᱟᱭᱚᱢ ᱱᱟᱦᱟᱜ ᱫᱟᱫᱟ ᱠᱚᱫᱚ ᱱᱟᱦᱟᱜ ᱱᱚᱰᱮ ᱜᱮ ᱱᱟᱦᱟᱜ ᱵᱚᱱ ᱵᱤᱫᱟᱹᱭᱮᱫ ᱠᱚᱣᱟ᱾ ᱟᱨ ᱱᱚᱜᱼᱚᱭ ᱱᱟᱦᱟᱜ ᱜᱟᱛᱮ ᱠᱚ ᱛᱟᱵᱚᱱ ᱵᱷᱤᱰᱤᱭᱳ ᱠᱚ ᱢᱟᱯᱮ ᱧᱮᱞ ᱠᱮᱜᱼᱟ, ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱱᱤᱦᱟᱹᱛᱤ ᱵᱷᱟᱵᱚ ᱨᱮ ᱠᱚᱢᱮᱱᱴ ᱠᱟᱛᱮ ᱛᱟᱵᱚ ᱵᱟᱰᱟᱭ ᱦᱚᱪᱚᱧ ᱯᱮ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱱᱛᱮ ᱨᱮᱜᱮᱧ ᱢᱩᱪᱟᱹᱫ ᱠᱟᱜ ᱠᱟᱱᱟ ᱛᱟᱵᱚᱱ᱾ ᱟᱨ ᱡᱟᱦᱟᱸᱭ ᱜᱮ ᱱᱚᱣᱟ ᱪᱮᱱᱮᱞ ᱛᱮ ᱱᱟᱣᱟ ᱜᱮᱵᱚᱱ ᱦᱮᱡ ᱟᱠᱟᱱᱟ, ᱮᱱᱠᱷᱟᱱ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱟᱨ ᱵᱷᱤᱰᱤᱭᱳ ᱵᱚᱱ ᱠᱩᱥᱤᱭᱟᱜ ᱠᱷᱟᱱ ᱢᱤᱢᱤᱫᱴᱮᱡ ᱞᱟᱭᱤᱠ ᱢᱟ ᱛᱟᱵᱚᱱ᱾ ᱟᱨ ᱱᱚᱝᱠᱟ ᱜᱮ ᱱᱟᱦᱟᱜ ᱟᱨᱦᱚᱸ ᱱᱟᱦᱟᱜ ᱵᱮᱥ ᱵᱮᱥ ᱵᱷᱤᱰᱤᱭᱳ ᱟᱹᱜᱩ ᱠᱟᱛᱮᱧ ᱦᱤᱡᱩᱜ ᱠᱟᱱᱟ᱾ ᱚᱱᱟ ᱞᱟᱹᱜᱤᱫ ᱡᱚᱛᱚ ᱠᱚ ᱢᱩᱪᱟᱹᱫ ᱨᱮ ᱟᱨ ᱫᱚᱲᱦᱟ ᱡᱚᱦᱟᱨ᱾ MS Hansda Santal Production, Santal Production, Santal Production.